ᱡᱚᱛᱚ ᱦᱚᱲ ᱱᱟᱜ ᱵᱟᱯᱮ ᱵᱟᱲᱟᱭ ᱛᱟᱵᱚᱱᱟ ᱪᱮᱫ ᱠᱷᱟᱹᱛᱤᱨ ᱱᱟᱜ ᱵᱟᱹᱦᱩ ᱱᱟᱜ ᱦᱟᱸᱰᱮᱧ ᱤᱫᱤ ᱦᱚᱴᱚ ᱟᱠᱟᱫᱮᱭᱟ᱾ ᱱᱚᱜᱼᱚᱭ ᱛᱟᱨᱟ ᱟᱹᱰᱤ ᱚᱱᱟ ᱥᱟᱣᱩᱛᱷ ᱨᱮᱱ ᱦᱤᱨᱳ ᱥᱴᱟᱨ ᱞᱮᱠᱟ ᱯᱩᱨᱟᱹ ᱮᱱᱴᱨᱤ ᱢᱟᱨ ᱠᱮᱫ ᱛᱟᱹᱞᱤᱧᱟ ᱱᱚᱜᱼᱚᱭ᱾ ᱧᱮᱞ ᱫᱟᱲᱮᱭᱟᱜ ᱛᱟᱵᱚᱱ ᱯᱮ᱾ Good morning everyone, my name is Alka Hembrom. I read in class 5. Today we celebrate our ᱥᱟᱱᱟᱢ ᱠᱚᱜᱮ ᱡᱚᱦᱟᱨ, ᱟᱥᱟᱧ ᱡᱚᱛᱚ ᱱᱟᱯᱟᱭ ᱜᱮ ᱢᱮᱱᱟᱜ ᱯᱮ ᱛᱟᱵᱚᱱᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱤᱧ ᱯᱟᱥᱴᱟ ᱥᱮᱫ ᱠᱷᱚᱱ ᱡᱚᱛᱚ ᱦᱚᱲ ᱜᱮ ᱥᱟᱹᱜᱩᱱ ᱥᱮᱛᱟᱜ᱾ ᱟᱨ ᱛᱮᱦᱮᱧ ᱫᱚ ᱠᱟᱱ ᱛᱟᱵᱚᱱᱟ ᱱᱟᱦᱟᱜ 15 ᱟᱜᱚᱥᱴ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱜᱼᱚᱭ ᱱᱚᱛᱮ ᱵᱟᱜᱟᱱ ᱥᱮᱫ ᱤᱧ ᱦᱮᱡ ᱟᱠᱟᱱᱟ ᱟᱨ ᱱᱚᱛᱮ ᱠᱷᱚᱱ ᱜᱮ ᱱᱟᱦᱟᱜ ᱤᱧ ᱥᱴᱟᱨᱴᱮᱫ ᱛᱟᱵᱚᱱᱟ᱾ ᱛᱚ ᱪᱮᱫ ᱛᱟᱢ ᱧᱩᱛᱩᱢ ᱭᱟ? ᱞᱟᱹᱭ ᱟᱠᱚ ᱢᱮ, ᱞᱟᱹᱭ ᱟᱠᱚ ᱢᱮ, ᱪᱮᱫ ᱛᱟᱢ ᱧᱩᱛᱩᱢ? ᱚᱠᱟᱢ ᱧᱤᱨ ᱠᱟᱱᱟ ᱭᱟ? ᱱᱤᱛᱚᱜ ᱫᱚ ᱱᱟᱦᱟᱜ ᱱᱚᱜᱼᱚᱭ ᱢᱚᱭᱫᱟᱱ ᱥᱮᱫ ᱦᱤᱡᱩᱜ ᱦᱩᱭ ᱞᱮᱱ ᱛᱟᱦᱮᱱᱟ ᱟᱨ ᱱᱚᱛᱮ ᱨᱮ ᱤᱰᱞᱤ ᱵᱟᱞᱟ ᱧᱟᱢ ᱮᱱᱟᱭ᱾ ᱛᱚ ᱱᱚᱜᱼᱚᱭ ᱛᱚᱨᱟ ᱤᱰᱞᱤ ᱦᱟᱛᱟᱣ ᱦᱩᱭ ᱠᱟᱱᱟ, ᱱᱚᱜᱼᱚ ᱱᱟ ᱜᱮ ᱡᱚᱢ ᱦᱩᱭᱩᱜ ᱠᱟᱱᱟ ᱥᱮᱛᱟᱜ ᱨᱮ ᱱᱟᱥᱛᱟ᱾ ᱟᱨ ᱪᱤᱠᱟᱹᱭᱟᱢ, ᱚᱲᱟᱜ ᱥᱮᱫ ᱢᱟ ᱱᱤᱛᱚᱜ ᱦᱚᱸ ᱟᱹᱣᱨᱤᱧ ᱪᱟᱞᱟᱜᱼᱟ᱾ ᱮᱱᱠᱷᱟᱱ ᱱᱤᱛᱚᱜ ᱫᱚ ᱱᱟᱦᱟᱜ ᱛᱟᱵᱚᱱ ᱱᱚᱜᱼᱚᱭ ᱠᱞᱟᱵᱽ ᱥᱮᱱ ᱠᱷᱚᱱᱟᱜ ᱨᱩᱣᱟᱹᱲ ᱵᱟᱲᱟ ᱠᱟᱛᱮ ᱱᱚᱰᱮᱧ ᱦᱮᱡ ᱟᱠᱟᱱᱟ, ᱡᱟᱦᱟᱸ ᱨᱮ ᱠᱚᱲᱟ ᱠᱚᱠᱚ ᱛᱟᱦᱮᱸ ᱵᱟᱲᱟᱜ ᱛᱟᱞᱮᱭᱟ᱾ ᱛᱚ ᱱᱩᱠᱩ ᱫᱚ ᱱᱟᱦᱟᱜ ᱛᱮᱦᱮᱧ ᱵᱟᱹᱱᱩᱜ ᱠᱚᱣᱟ ᱠᱚᱲᱟ ᱠᱚ, ᱡᱚᱛᱚ ᱵᱚᱞ ᱠᱷᱮᱞ ᱠᱚ ᱪᱟᱞᱟᱣ ᱟᱠᱟᱱ ᱛᱟᱞᱮᱭᱟ᱾ 15 ᱟᱜᱚᱥᱴ ᱠᱟᱱᱟ ᱛᱚ, ᱛᱚ ᱢᱩᱦᱞᱤᱥᱳᱞ ᱨᱮ ᱱᱟᱦᱟᱜ ᱵᱚᱞ ᱠᱷᱮᱞ ᱦᱩᱭᱩᱜ ᱠᱟᱱᱟ, ᱛᱚ ᱚᱸᱰᱮ ᱠᱚ ᱪᱟᱞᱟᱣ ᱟᱠᱟᱱᱟ᱾ ᱟᱨ ᱠᱞᱟᱵᱽ ᱫᱚ ᱱᱟᱦᱟᱜ ᱢᱚᱭᱫᱟᱱ ᱥᱮᱫ ᱠᱷᱚᱱ ᱨᱩᱣᱟᱹᱲ ᱵᱟᱲᱟ ᱠᱟᱛᱮ ᱫᱟᱠᱟ ᱠᱚᱧ ᱡᱚᱢ ᱵᱟᱲᱟ ᱠᱮᱜᱼᱟ᱾ ᱟᱨ ᱫᱟᱠᱟ ᱡᱚᱢ ᱵᱟᱲᱟ ᱠᱟᱛᱮ ᱱᱟᱦᱟᱜ ᱤᱧ ᱪᱟᱞᱟᱣᱮᱱ ᱛᱟᱵᱚᱱᱟ ᱠᱞᱟᱵᱽ ᱥᱮᱫ᱾ ᱟᱨ ᱚᱱᱛᱮ ᱠᱷᱚᱱ ᱱᱟᱦᱟᱜ ᱨᱩᱣᱟᱹᱲ ᱠᱟᱛᱮ ᱱᱟᱦᱟᱜ ᱢᱚᱴᱟᱢᱩᱴᱤ ᱚᱱᱛᱮ ᱠᱷᱚᱱ 1 ᱵᱟᱡᱮ ᱥᱮᱫ ᱤᱧ ᱨᱩᱣᱟᱹᱲ ᱟᱠᱟᱱᱟ᱾ ᱟᱨ ᱱᱚᱜᱼᱚᱭ ᱱᱟᱦᱟᱜ ᱱᱤᱛᱚᱜ 2ᱴᱟ ᱵᱟᱡᱟᱜ ᱠᱟᱱᱟ᱾ ᱟᱨ 2ᱴᱟ ᱵᱟᱡᱟᱣ ᱮᱱᱟ, ᱱᱤᱛᱚᱜ ᱱᱚᱛᱮᱧ ᱦᱮᱡ ᱟᱠᱟᱱ ᱛᱟᱵᱚᱱᱟ ᱱᱟᱦᱟᱜ᱾ ᱟᱨ ᱱᱚᱛᱮ ᱨᱮ ᱮᱠᱞᱟ ᱜᱤᱧ ᱫᱩᱲᱩᱵ ᱟᱠᱟᱱᱟ, ᱪᱮᱫᱟᱜ ᱥᱮ ᱵᱟᱹᱱᱩᱜ ᱠᱚᱣᱟ ᱚᱠᱚᱭ ᱦᱚᱸ᱾ ᱟᱨ ᱵᱟᱹᱦᱩ ᱦᱚᱸ ᱱᱟᱦᱟᱜ ᱵᱟᱹᱱᱩᱜ ᱮᱭᱟ, ᱛᱚ ᱚᱱᱟ ᱠᱷᱟᱹᱛᱤᱨ ᱱᱚᱛᱮᱧ ᱦᱮᱡ ᱮᱱᱟ᱾ ᱟᱨ ᱚᱲᱟᱜ ᱱᱟᱦᱟᱜ ᱮᱠᱞᱟ ᱜᱮ ᱪᱮᱫ ᱮᱢ ᱪᱤᱠᱟᱹᱭᱟ? ᱛᱚ ᱡᱚᱛᱚ ᱦᱚᱲ ᱱᱟᱦᱟᱜ ᱵᱟᱯᱮ ᱵᱟᱲᱟᱭ ᱛᱟᱵᱚᱱᱟ ᱪᱮᱫ ᱠᱷᱟᱹᱛᱤᱨ ᱱᱟᱦᱟᱜ ᱵᱟᱹᱦᱩ ᱱᱟᱦᱟᱜ ᱦᱟᱸᱰᱮᱧ ᱤᱫᱤ ᱦᱚᱴᱚ ᱟᱠᱟᱫᱮᱭᱟ᱾ ᱛᱚ ᱵᱟᱹᱦᱩ ᱫᱚ ᱱᱟᱦᱟᱜ ᱱᱚᱣᱟ ᱠᱷᱟᱹᱛᱤᱨ ᱤᱧ ᱤᱫᱤ ᱦᱚᱴᱚ ᱠᱟᱫᱮ ᱛᱟᱵᱚᱱᱟ ᱡᱮ ᱦᱚᱞᱟ ᱢᱟᱦᱫᱮᱨ ᱜᱮ ᱱᱟᱦᱟᱜ ᱜᱚᱢᱦᱟ ᱨᱮ ᱫᱚᱢᱮ ᱫᱟᱜ ᱠᱮᱫᱟᱭ ᱥᱮ, ᱛᱚ ᱚᱱᱟ ᱠᱷᱟᱹᱛᱤᱨ ᱟᱠᱚ ᱫᱚ ᱯᱩᱨᱟᱹ ᱨᱚᱦᱚᱭ ᱠᱚ ᱥᱟᱹᱨᱫᱤ ᱟᱠᱟᱫᱼᱟ, ᱛᱚ ᱵᱟᱠᱚ ᱨᱚᱦᱚᱭ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱱᱟᱦᱟᱜ ᱨᱚᱦᱚᱭ ᱜᱚᱲᱚᱭ ᱪᱟᱞᱟᱣ ᱟᱠᱟᱱ ᱛᱟᱹᱞᱤᱧᱟ᱾ ᱟᱨ ᱟᱹᱜᱩᱭᱟᱹᱧ ᱱᱟᱦᱟᱜ ᱟᱨ ᱠᱤᱪᱷᱩ ᱫᱤᱱ ᱨᱚᱦᱚᱭ ᱠᱚ ᱯᱩᱨᱟᱹᱣ ᱞᱮᱠᱷᱟᱱ ᱜᱮ ᱱᱟᱦᱟᱜ᱾ ᱛᱚ ᱵᱞᱚᱜ ᱱᱟᱦᱟᱜ ᱯᱮ ᱧᱮᱞ ᱧᱟᱢᱮ ᱛᱟᱵᱚᱱᱟ ᱱᱟᱦᱟᱜ ᱩᱱᱤ ᱦᱚᱸ᱾ ᱦᱚᱞᱟ ᱱᱟᱦᱟᱜ ᱵᱞᱚᱜ ᱵᱮᱱᱟᱣ ᱵᱟᱹᱧ ᱫᱟᱲᱮᱭᱟᱜ ᱛᱟᱵᱚᱱᱟ, ᱟᱛᱨᱟ ᱠᱟᱛᱮ ᱜᱤᱧ ᱢᱩᱪᱟᱹᱫ ᱠᱮᱫ ᱛᱟᱵᱚᱱᱟ᱾ ᱪᱮᱫᱟᱜ ᱥᱮ ᱱᱟᱦᱟᱜ ᱵᱟᱹᱦᱩ ᱵᱟᱭ ᱛᱟᱦᱮᱸ ᱠᱟᱱᱟ ᱥᱮ, ᱛᱚ ᱠᱟᱹᱴᱤᱡ ᱟᱹᱲᱤᱥ ᱟᱹᱲᱤᱥ ᱜᱮ ᱵᱩᱡᱷᱟᱹᱜ ᱠᱟᱱ ᱛᱟᱦᱮᱱᱟ᱾ ᱟᱨ ᱵᱞᱚᱜ ᱚᱱᱠᱟ ᱚᱲᱟᱜ ᱨᱮᱜᱤᱧ ᱛᱟᱦᱮᱸᱭᱮᱱᱟ, ᱛᱚ ᱮᱱᱠᱷᱟᱱ ᱵᱟᱹᱧ ᱵᱮᱱᱟᱣ ᱫᱟᱲᱮᱭᱟᱜᱼᱟ ᱪᱮᱫ ᱦᱚᱸ᱾ ᱱᱤᱛᱚᱜ ᱫᱚ ᱱᱟᱦᱟᱜ ᱱᱚᱰᱮᱧ ᱫᱩᱲᱩᱵ ᱟᱠᱟᱱᱟ ᱟᱨ ᱠᱤᱪᱷᱩ ᱜᱷᱟᱹᱲᱤᱡ ᱯᱚᱨᱮ ᱱᱟᱦᱟᱜ ᱤᱧ ᱪᱟᱞᱟᱜᱼᱟ ᱱᱟᱦᱟᱜ ᱱᱚᱰᱮ ᱠᱷᱚᱱᱟᱜ᱾ ᱪᱟᱞᱟᱜ ᱟᱹᱧ ᱱᱟᱦᱟᱜ ᱩᱢᱩᱜ ᱥᱮᱱ ᱱᱟᱦᱟᱜ, ᱵᱟᱜᱟᱥᱚᱞ ᱵᱟᱸᱫᱷ ᱨᱮᱜᱮ ᱩᱢ ᱦᱩᱭᱩᱜᱼᱟ ᱛᱮᱦᱮᱧ ᱢᱟ, ᱪᱤᱠᱟᱹᱭᱟᱢ ᱱᱟᱦᱟᱜ᱾ ᱛᱚ ᱴᱷᱤᱠ ᱜᱮᱭᱟ, ᱵᱞᱚᱜ ᱨᱮ ᱛᱟᱦᱮᱱ ᱛᱟᱵᱚᱱ ᱯᱮ ᱠᱚᱱᱴᱤᱱᱤᱭᱩ᱾ ᱢᱚᱴᱳ, ᱟᱨ ᱡᱷᱟᱱᱰᱟ ᱩᱰᱟᱹᱣ ᱮᱢ ᱪᱟᱞᱟᱣ ᱞᱮᱱᱟ? ᱦᱮᱸ? ᱩᱰᱟᱹᱣ ᱠᱮᱜᱼᱟ? ᱟᱨ ᱪᱮᱫ ᱠᱚᱠᱚ ᱮᱢᱟᱜ ᱯᱮᱭᱟ? ᱥᱮ ᱵᱩᱸᱫᱤ ᱟᱨ ᱪᱮᱫ ᱦᱚᱸ ᱵᱟᱝ᱾ ᱥᱮ ᱵᱩᱸᱫᱤ ᱟᱨ ᱪᱮᱫ ᱦᱚᱸ ᱵᱟᱝᱟ? ᱟᱨ ᱥᱮᱨᱮᱧ ᱠᱚ, ᱤᱭᱟᱹ ᱠᱚ? ᱚᱱᱟ ᱠᱚᱫᱚ ᱟᱞᱮ ᱥᱟᱨ ᱵᱟᱹᱪᱩᱜ ᱞᱮᱱᱟ ᱥᱮ, ᱚᱱᱟ ᱫᱚ ᱵᱟᱠᱚ ᱤᱭᱟᱹ ᱦᱚᱪᱚᱣᱟᱜ ᱞᱮᱭᱟ᱾ ᱥᱮᱨᱮᱧ ᱦᱚᱸ ᱵᱟᱝᱟ, ᱰᱟᱱᱥ ᱦᱚᱸ ᱵᱟᱝᱟ, ᱪᱮᱫ ᱦᱚᱸ ᱵᱟᱝᱟ? ᱪᱮᱫ ᱠᱷᱟᱹᱛᱤᱨ? ᱠᱷᱟᱹᱞᱤ ᱥᱯᱤᱪ ᱞᱮ ᱞᱟᱹᱭ ᱠᱮᱜᱼᱟ, ᱟᱨ ᱪᱮᱫ ᱦᱚᱸ ᱵᱟᱝ᱾ ᱥᱯᱤᱪ? ᱟᱢ ᱞᱟᱹᱭ ᱠᱮᱜᱼᱟᱢ? ᱦᱮᱸ᱾ ᱤᱝᱞᱤᱥ ᱛᱮ ᱥᱮ ᱦᱤᱱᱫᱤ ᱛᱮ? ᱤᱝᱞᱤᱥ ᱛᱮ᱾ ᱢᱟᱥᱮ ᱟᱛᱨᱟ ᱠᱟᱹᱴᱤᱡ ᱞᱟᱹᱭ ᱧᱚᱜ ᱢᱮ᱾ ᱟᱫᱷᱨᱟ, ᱟᱫᱷᱨᱟ ᱜᱮ ᱦᱳᱭ᱾ ᱟᱪᱪᱷᱟ, ᱢᱟ ᱟᱫᱷᱟ ᱜᱮ ᱞᱟᱹᱭ ᱢᱮ᱾ Good morning everyone, my name is Alka Hembrom. I read in class 5. Today we celebrate our Independence Day and I am telling about our environment. An environment which include both live and non-living things such as soil, water, animal and plant, which adapt themselves to their surrounding. ᱟᱪᱪᱷᱟ᱾ ᱤᱱᱟᱹᱜ ᱫᱷᱟᱹᱵᱤᱡ ᱜᱤᱧ ᱞᱟᱹᱭᱟ᱾ ᱤᱱᱟᱹᱜ ᱫᱷᱟᱹᱵᱤᱡ ᱜᱮᱢ ᱞᱟᱹᱭᱟ? ᱟᱪᱪᱷᱟ, ᱴᱷᱤᱠ ᱜᱮᱭᱟ᱾ ᱟᱨ ᱵᱩᱸᱫᱤᱭᱟᱹ ᱟᱨ ᱢᱚᱥᱞᱟ ᱥᱟᱞᱟᱜ ᱪᱮᱫ ᱠᱚ ᱮᱢᱟ ᱯᱮᱭᱟ ᱠᱚ? ᱵᱩᱸᱫᱤᱭᱟᱹ ᱟᱨ ᱪᱮᱫ ᱠᱚ ᱮᱢᱟ ᱯᱮᱭᱟ? ᱥᱮᱣ᱾ ᱥᱮᱣ᱾ ᱟᱨ ᱛᱤᱨᱮᱯᱮ ᱨᱩᱣᱟᱹᱲ ᱮᱱᱟ? 10 ᱵᱟᱡᱮ᱾ ᱛᱮᱦᱮᱧ ᱫᱚ ᱜᱟᱹᱰᱤ ᱛᱮᱢ ᱪᱟᱞᱟᱣ ᱞᱮᱱᱟ ᱥᱮ ᱥᱟᱭᱠᱮᱞ ᱛᱮ? ᱱᱚᱛᱮ ᱠᱚᱭᱚᱜ ᱠᱟᱛᱮ ᱞᱟᱹᱭ ᱢᱮ᱾ ᱥᱮᱛᱟᱜ ᱫᱚ ᱜᱟᱹᱰᱤ ᱛᱮ ᱟᱨ ᱦᱤᱡᱩᱜ ᱥᱚᱢᱚᱭ ᱫᱚ ᱵᱟᱝ, ᱮᱴᱟᱜ ᱜᱤᱧ ᱞᱟᱹᱭ ᱠᱮᱜᱼᱟ, ᱥᱚᱨᱤ᱾ ᱦᱮᱸ᱾ ᱟᱨ ᱪᱟᱞᱟᱜ ᱥᱚᱢᱚᱭ ᱫᱚ ᱥᱟᱭᱠᱮᱞ ᱛᱮ ᱟᱨ ᱦᱤᱡᱩᱜ ᱥᱚᱢᱚᱭ ᱫᱚ ᱜᱟᱹᱰᱤ ᱛᱮ᱾ ᱜᱟᱹᱰᱤ ᱛᱮ᱾ ᱡᱚᱢ ᱠᱮᱴᱮᱡ ᱠᱟᱛᱮ ᱢᱟᱱᱮ ᱜᱟᱹᱰᱤ ᱛᱮᱢ ᱦᱮᱡ ᱮᱱᱟ ᱵᱟᱝ? ᱦᱳᱭ᱾ ᱟᱪᱪᱷᱟ᱾ ᱟᱨ ᱢᱳᱫᱤ, ᱟᱢ ᱫᱚᱭᱟ? ᱡᱷᱟᱱᱰᱟ ᱩᱰᱷᱟᱹᱣ ᱮᱢ ᱪᱟᱞᱟᱣ ᱞᱮᱱᱟ ᱥᱮ ᱵᱟᱝ? ᱪᱟᱞᱟᱣ ᱞᱮᱱ ᱜᱮᱭᱟᱢ? ᱢᱟ, ᱟᱯᱮ ᱜᱮ ᱟᱹᱰᱤ ᱡᱳᱨ ᱯᱮ ᱦᱟᱞᱞᱟᱭᱮᱫ ᱛᱟᱦᱮᱱᱟ ᱵᱮᱱᱰ ᱵᱟᱡᱟᱣ ᱟᱛᱮᱫ᱾ ᱦᱮᱸ, ᱪᱮᱫ ᱠᱚᱯᱮ ᱞᱟᱹᱭᱮᱫ ᱛᱟᱦᱮᱱᱟ ᱢᱟᱥᱮ ᱞᱟᱹᱭ ᱢᱮ? 15 अगस्त अमर रहे। ᱦᱚᱸ, ᱟᱨ? भारत माता की जय। ᱟᱨ? ᱟᱨ ᱚᱱᱟ ᱫᱚ ᱦᱤᱲᱤᱧ ᱠᱮᱜᱼᱟᱹᱧ᱾ ᱦᱤᱲᱤᱧ ᱠᱮᱜᱼᱟᱢ? ᱚᱱᱟ ᱦᱚᱸ ᱥᱮᱢ ᱦᱤᱲᱤᱧᱟ? ᱦᱤᱲᱤᱧᱟᱹᱧ᱾ ᱟᱨ ᱟᱯᱮ ᱫᱚ ᱪᱮᱫ ᱠᱚᱠᱚ ᱮᱢᱟ ᱯᱮᱭᱟ ᱛᱟᱦᱚᱞᱮ? ᱪᱚᱠᱞᱮᱴ᱾ ᱪᱚᱠᱞᱮᱴ ᱟᱨ? ᱤᱱᱟᱹᱜᱮ᱾ ᱛᱤᱱᱟᱹᱜ ᱪᱚᱠᱞᱮᱴ ᱠᱚ ᱮᱢᱟ ᱯᱮᱭᱟ? ᱪᱟᱞᱟᱜ ᱡᱚᱠᱷᱚᱡ ᱫᱚ ᱵᱟᱨᱭᱟ᱾ ᱦᱮᱸ᱾ ᱟᱨ ᱦᱮᱡ ᱠᱟᱛᱮ ᱞᱟᱭᱤᱱ ᱦᱚᱪᱚ ᱠᱮᱫ ᱞᱮᱭᱟ ᱠᱚ, ᱩᱱ ᱡᱚᱠᱷᱚᱡ ᱢᱤᱫᱴᱟᱝ ᱠᱟᱛᱮ ᱮᱢᱟᱜ ᱞᱮᱭᱟ ᱠᱚ᱾ ᱢᱤᱫᱴᱟᱝ ᱠᱟᱛᱮ? ᱛᱟᱦᱚᱞᱮ ᱯᱮᱭᱟ ᱪᱚᱠᱞᱮᱴ ᱠᱚ ᱮᱢᱟ ᱯᱮᱭᱟ ᱵᱟᱝ? ᱦᱮᱸ᱾ ᱚ ᱦᱚᱸ᱾ ᱟᱪᱪᱷᱟ, ᱴᱷᱤᱠ ᱜᱮᱭᱟ, ᱦᱮᱸ᱾ ᱦᱮᱸ᱾ ᱟᱫᱚ ᱱᱟᱜ ᱛᱟᱵᱚ ᱚᱱᱛᱮ ᱡᱟᱦᱟᱸ ᱥᱮᱫ ᱨᱮ ᱠᱚᱲᱟ ᱠᱚ ᱛᱟᱦᱮᱱ ᱛᱟᱞᱮᱭᱟ ᱱᱟᱜ, ᱚᱱᱛᱮ ᱠᱷᱚᱱ ᱫᱚ ᱱᱟᱜ ᱤᱧ ᱨᱩᱣᱟᱹᱲ ᱜᱚᱫ ᱟᱠᱟᱱᱟ ᱟᱨ ᱵᱟᱜᱟᱥᱚᱞ ᱥᱮᱫ ᱱᱟᱜ ᱤᱧ ᱪᱟᱞᱟᱜ ᱠᱟᱱᱟ ᱩᱢᱩᱜ ᱱᱟᱜ᱾ ᱛᱚ ᱵᱟᱜᱟᱥᱚᱞ ᱟᱹᱛᱩ ᱯᱩᱨᱟᱹ ᱱᱟᱜ ᱱᱤᱛᱚᱜ ᱢᱟ ᱦᱟᱨ ᱜᱷᱟᱨ ᱛᱤᱨᱚᱝᱜᱟ ᱚᱵᱷᱤᱭᱟᱱ ᱱᱟᱜ ᱪᱟᱹᱞᱩ ᱟᱠᱟᱱᱟ ᱥᱮ, ᱛᱚ ᱯᱩᱨᱟᱹ ᱱᱟᱜ ᱠᱩᱞᱦᱤ ᱨᱮ ᱡᱷᱟᱱᱰᱟ ᱠᱚ ᱞᱟᱜᱟᱣ ᱟᱠᱟᱫᱼᱟ᱾ ᱛᱚ ᱯᱩᱨᱟᱹ ᱠᱩᱞᱦᱤ ᱱᱟᱜ ᱤᱧ ᱫᱮᱠᱷᱟᱣ ᱟᱯᱮ ᱠᱟᱱ ᱛᱟᱵᱚᱱᱟ ᱱᱟᱜ ᱫᱚᱦᱲᱟ ᱱᱟᱜ᱾ ᱦᱟᱱᱮ ᱢᱟᱲᱟᱝ ᱤᱧ ᱫᱮᱠᱷᱟᱣ ᱟᱯᱮ ᱛᱟᱵᱚᱱᱟ ᱜᱮ, ᱟᱨᱚ ᱱᱤᱛᱚᱜ ᱱᱟᱜ ᱤᱧ ᱫᱮᱠᱷᱟᱣ ᱟᱯᱮ ᱠᱟᱱ ᱛᱟᱵᱚᱱᱟ, ᱴᱷᱤᱠ ᱜᱮᱭᱟ᱾ ᱟᱨ ᱱᱚᱜᱼᱚ ᱱᱟ ᱡᱟᱦᱟᱸᱭ ᱯᱮ ᱧᱮᱞᱮᱫᱼᱟ, ᱱᱚᱣᱟ ᱫᱚ ᱱᱟᱦᱟᱜ ᱪᱷᱳᱴᱟᱨᱟᱢ ᱢᱟᱹᱱᱰᱤ ᱛᱟᱠᱚ ᱚᱲᱟᱜ ᱠᱟᱱᱟ᱾ ᱟᱨ ᱱᱚᱰᱮ ᱱᱟᱜ ᱯᱮ ᱧᱮᱞ ᱫᱟᱲᱮᱭᱟᱜ ᱠᱟᱱᱟ ᱡᱮ ᱱᱚᱣᱟ JCB, ᱱᱚᱣᱟ ᱫᱚ ᱦᱩᱭᱱᱟ 5 ᱫᱤᱱ ᱜᱟᱱ ᱛᱤᱸᱜᱩ ᱨᱮᱜᱮ ᱢᱮᱱᱟᱜᱼᱟ, ᱱᱚᱰᱮ ᱜᱮᱠᱚ ᱫᱚᱦᱚ ᱟᱠᱟᱫᱼᱟ᱾ ᱟᱨ ᱱᱤᱛᱚᱜ ᱫᱚ ᱱᱟᱦᱟᱜ ᱛᱟᱵᱚ ᱵᱟᱸᱫᱷ ᱤᱧ ᱥᱮᱴᱮᱨ ᱩᱛᱟᱹᱨ ᱟᱠᱟᱱᱟ ᱩᱢᱩᱜ ᱞᱟᱹᱜᱤᱫ᱾ ᱟᱨ ᱯᱩᱨᱟᱹ ᱱᱟᱦᱟᱜ ᱧᱮᱞ ᱫᱟᱲᱮᱭᱟᱜᱼᱟ ᱯᱮ ᱱᱚᱣᱟ ᱠᱚᱨᱮ ᱱᱚᱜᱼᱚᱭ ᱢᱟᱲᱟᱝ ᱫᱚ ᱠᱚᱢ ᱜᱮ ᱛᱟᱦᱮᱸ ᱠᱟᱱᱟ, ᱟᱨ ᱱᱤᱛᱚᱜ ᱫᱚ ᱯᱩᱨᱟᱹ ᱰᱷᱮᱨ ᱟᱠᱟᱱᱟ᱾ ᱜᱚᱢᱦᱟ ᱨᱮ ᱫᱟᱜ ᱡᱟᱹᱯᱩᱫ ᱛᱮ ᱱᱟᱦᱟᱜ ᱯᱩᱨᱟᱹ ᱫᱟᱜ ᱠᱚ ᱰᱷᱮᱨ ᱟᱠᱟᱱᱟ᱾ ᱟᱹᱰᱤ ᱡᱳᱨ ᱜᱤᱫᱽᱨᱟᱹ ᱠᱚ ᱯᱟᱭᱨᱟᱜ ᱠᱟᱱᱟ ᱦᱟᱹᱱᱠᱩ ᱛᱚᱨᱟᱡ, ᱧᱮᱞ ᱫᱟᱲᱮᱭᱟᱠᱚᱣᱟ ᱯᱮ᱾ ᱟᱨ ᱴᱷᱤᱠ ᱜᱮᱭᱟ, ᱛᱚᱵᱮ ᱩᱢ ᱞᱮᱱ ᱜᱮ ᱛᱟᱵᱚᱱᱟᱹᱧ ᱟᱨ ᱱᱟᱦᱟᱜ ᱤᱧ ᱫᱮᱠᱷᱟᱣ ᱟᱯᱮ ᱛᱟᱵᱚᱱᱟ ᱵᱞᱚᱜ ᱱᱟᱦᱟᱜ, ᱴᱷᱤᱠ ᱜᱮᱭᱟ᱾ ᱨᱮ ᱱᱟᱦᱟᱜ ᱯᱮ ᱧᱮᱞ ᱫᱟᱲᱮᱭᱟᱠᱚ ᱱᱩᱠᱩ ᱟᱞᱮᱨᱮᱱ ᱪᱤᱞᱞᱟᱹᱨ ᱯᱟᱨᱴᱤ ᱠᱚ ᱯᱩᱨᱟᱹ ᱠᱚ ᱯᱟᱭᱨᱟᱜ ᱠᱟᱱ ᱛᱟᱞᱮᱭᱟ ᱩᱱᱠᱩ ᱛᱚᱨᱟᱡ᱾ ᱱᱤᱛᱚᱜ ᱫᱚ ᱱᱟᱦᱟᱜ ᱤᱧ ᱩᱢ ᱦᱩᱭᱮᱱ ᱛᱟᱵᱚᱱᱟ ᱟᱨ ᱱᱚᱸᱰᱮ ᱠᱷᱚᱱ ᱪᱟᱞᱟᱣ ᱠᱟᱛᱮ ᱱᱟᱦᱟᱜ ᱯᱳᱞᱴᱨᱤ ᱠᱟᱴᱤᱝ ᱥᱮᱫ ᱪᱟᱞᱟᱣ ᱦᱩᱭᱩᱜᱼᱟ᱾ ᱟᱨ ᱴᱟᱭᱤᱢ ᱱᱟᱦᱟᱜ ᱱᱚᱜᱼᱚᱭ 3:30 ᱫᱚ ᱵᱟᱝ, ᱱᱤᱛᱚᱜ 4ᱴᱟ ᱵᱟᱡᱟᱣ ᱜᱚᱫ ᱮᱱᱟ ᱱᱟᱦᱟᱜ᱾ ᱛᱚ ᱴᱷᱤᱠ ᱜᱮᱭᱟ ᱛᱟᱵᱚᱱ, ᱚᱲᱟᱜ ᱤᱧ ᱥᱮᱴᱮᱨ ᱞᱮᱱ ᱜᱮ ᱟᱨ ᱚᱸᱰᱮ ᱠᱷᱚᱱ ᱱᱟᱦᱟᱜ ᱥᱚᱡᱷᱮ ᱯᱳᱞᱴᱨᱤ ᱠᱟᱴᱤᱝ ᱥᱮᱫ ᱪᱟᱞᱟᱣ ᱦᱩᱭᱩᱜ ᱛᱟᱵᱚᱱᱟ᱾ ᱴᱷᱤᱠᱟᱹ ᱫᱟᱲᱮᱭᱟᱜ ᱠᱟᱱ ᱜᱮᱭᱟ ᱯᱮ, ᱴᱟᱭᱤᱢ ᱦᱩᱭ ᱞᱮᱱᱠᱷᱟᱱ ᱤᱧ ᱢᱟ ᱠᱟᱹᱢᱤ ᱡᱚᱭᱮᱱ ᱜᱮ ᱦᱩᱭᱩᱜ ᱛᱤᱧᱟᱹ᱾ ᱛᱚ ᱴᱷᱤᱠ ᱜᱮᱭᱟ᱾ ᱟᱨ ᱱᱤᱛᱚᱜ ᱫᱚ ᱱᱟᱦᱟᱜ ᱛᱟᱵᱚᱱ ᱱᱤᱛᱚᱜ ᱯᱳᱞᱴᱨᱤ ᱠᱟᱴᱤᱝ ᱥᱮᱫ ᱤᱧ ᱪᱟᱞᱟᱜ ᱞᱟᱹᱜᱤᱫ ᱱᱟᱦᱟᱜ᱾ ᱟᱨ ᱚᱲᱟᱜ ᱨᱮ ᱠᱷᱟᱹᱞᱤ ᱱᱚᱜᱼᱚ ᱱᱟ ᱠᱚ ᱟᱹᱜᱩ ᱞᱮᱫ ᱛᱟᱦᱮᱱᱟ, ᱠᱟᱭᱨᱟ ᱠᱟᱱᱟ᱾ ᱛᱚ ᱱᱤᱛᱚᱜ ᱠᱟᱭᱨᱟ ᱡᱚᱢ ᱦᱩᱭᱩᱜ ᱠᱟᱱᱟ᱾ ᱧᱮᱞ ᱫᱟᱲᱮᱭᱟᱜᱼᱟ ᱯᱮ, ᱱᱚᱜᱼᱚᱭ ᱛᱚᱨᱟ ᱟᱹᱰᱤ ᱥᱮᱬᱟ ᱠᱟᱭᱨᱟ ᱠᱟᱱᱟ᱾ ᱱᱚᱣᱟ ᱫᱚ ᱱᱟᱦᱟᱜ ᱟᱞᱮ ᱚᱲᱟᱜ ᱥᱩᱨ ᱚᱱᱛᱮ ᱨᱮ ᱱᱟᱦᱟᱜ ᱠᱚ ᱢᱮᱱᱟᱜ ᱛᱟᱠᱚᱣᱟ ᱥᱮ, ᱛᱚ ᱩᱱᱠᱩᱣᱟᱜ ᱱᱟᱦᱟᱜ ᱵᱤᱞᱤ ᱠᱟᱱ ᱛᱟᱠᱚᱣᱟ, ᱛᱚ ᱟᱹᱜᱩ ᱦᱚᱴᱚ ᱠᱟᱜ ᱛᱟᱦᱮᱱᱟᱠᱚ, ᱚᱱᱟᱜᱮ ᱡᱚᱢ ᱦᱩᱭᱩᱜ ᱠᱟᱱᱟ ᱱᱟᱦᱟᱜ᱾ ᱛᱚ ᱱᱚᱣᱟ ᱡᱚᱢ ᱵᱟᱲᱟ ᱠᱟᱛᱮ ᱱᱟᱦᱟᱜ ᱪᱟᱞᱟᱜ ᱦᱩᱭᱩᱜᱼᱟ ᱱᱟᱦᱟᱜ ᱯᱳᱞᱴᱨᱤ ᱠᱟᱴᱤᱝ ᱥᱮᱫ᱾ ᱛᱚ ᱴᱷᱤᱠ ᱜᱮᱭᱟ᱾ ᱟᱨ ᱱᱤᱛᱚᱜ ᱫᱚ ᱱᱟᱦᱟᱜ ᱱᱩᱭ ᱠᱚᱲᱟᱴᱟᱜ ᱮ ᱥᱮᱴᱮᱨ ᱟᱠᱟᱱ ᱛᱟᱹᱞᱤᱧᱟ ᱱᱟᱦᱟᱜ, ᱨᱟᱢ ᱢᱟᱨᱰᱤ᱾ ᱧᱮᱞ ᱫᱟᱲᱮᱭᱟᱜᱼᱟ ᱯᱮ ᱟᱡᱟᱜ ᱜᱟᱹᱰᱤ ᱛᱮ ᱛᱮᱦᱮᱧ ᱫᱚ ᱱᱩᱭ ᱛᱚᱨᱟᱡ ᱟᱹᱰᱤ ᱚᱱᱟ ᱥᱟᱣᱩᱛᱷ ᱨᱮᱱ ᱦᱤᱨᱳ ᱥᱴᱟᱨ ᱞᱮᱠᱟ ᱯᱩᱨᱟᱹ ᱮᱱᱴᱨᱤ ᱢᱟᱨ ᱠᱮᱫ ᱛᱟᱹᱞᱤᱧᱟ ᱱᱩᱭ᱾ ᱧᱮᱞ ᱫᱟᱲᱮᱭᱟᱜ ᱛᱟᱵᱚᱱ ᱯᱮ᱾ ᱥᱮᱢ ᱴᱩ ᱥᱮᱢ ᱨᱟᱢ ᱢᱟᱨᱰᱤ ᱡᱮᱨᱚᱠᱥ ᱠᱚᱯᱤ᱾ ᱧᱮᱞ ᱟᱠᱟᱫ ᱜᱮᱭᱟ ᱯᱮ ᱢᱟᱲᱟᱝ ᱟᱜ ᱵᱷᱤᱰᱤᱭᱳ ᱨᱮ᱾ ᱟᱪᱪᱷᱟ᱾ ᱚᱠᱟᱢ ᱪᱟᱞᱟᱜ ᱠᱟᱱᱟ? ᱱᱤᱛᱚᱜ ᱤᱧ ᱪᱟᱞᱟᱜ ᱠᱟᱱᱟ, ᱜᱚᱜᱚᱲᱤᱧ ᱪᱟᱞᱟᱜ ᱠᱟᱱᱟ ᱥᱟᱦᱟᱱ ᱟᱹᱜᱩ᱾ ᱥᱟᱦᱟᱱ? ᱦᱳᱭ᱾ ᱚᱱᱛᱮ ᱨᱮ ᱢᱟᱜ ᱦᱚᱴᱚ ᱠᱟᱜᱼᱟ ᱥᱮ ᱪᱮᱫ? ᱢᱟᱜ ᱦᱚᱴᱚ ᱫᱚ ᱵᱟᱝᱟ, ᱚᱸᱰᱮ ᱠᱮᱴ ᱚᱲᱟᱜ ᱠᱷᱚᱱ ᱥᱮ ᱪᱮᱫ ᱚᱲᱟᱜ ᱠᱷᱚᱱ᱾ ᱚᱰᱟᱨ ᱢᱮᱱᱟᱜᱼᱟ? ᱵᱚᱡᱷᱟ ᱵᱟᱞᱟ, ᱦᱳᱭ᱾ ᱚ, ᱦᱚᱸ, ᱪᱮᱫ ᱵᱟᱯᱞᱟ ᱚᱲᱟᱜ ᱠᱚ ᱞᱟᱹᱜᱤᱫ? ᱵᱟᱯᱞᱟ ᱚᱲᱟᱜ ᱫᱚ ᱵᱟᱝᱟ, ᱱᱩᱠᱩ ᱤᱭᱟᱹ ᱠᱚ ᱵᱟᱠᱷᱨᱟ, ᱞᱮᱵᱟᱨ ᱠᱚ ᱵᱟᱠᱷᱨᱟ ᱦᱟᱸᱜ, ᱫᱟᱠᱟ ᱪᱚᱸᱫᱟ ᱠᱚ ᱵᱟᱠᱷᱨᱟ ᱪᱮᱫ ᱛᱟᱠᱚ ᱜᱮᱥ ᱦᱚᱸ ᱦᱩᱰᱤᱧ ᱦᱩᱰᱤᱧ ᱱᱤᱱᱟᱹᱜ ᱥᱮᱬᱟ ᱯᱟᱨᱟ 5 ᱠᱤᱞᱳ ᱦᱩᱭᱩᱜᱼᱟ ᱥᱮ ᱵᱟᱝᱟ? ᱤᱱᱟᱹᱜ ᱥᱮᱬᱟ᱾ ᱯᱩᱨᱟᱹ ᱡᱳᱨᱥᱳᱨᱚᱜᱼᱟ᱾ ᱚ, ᱵᱟᱝᱟ᱾ ᱟᱨ ᱛᱤᱥ ᱠᱚᱨᱮ ᱱᱚᱣᱟ ᱫᱚᱢ ᱢᱟᱜᱟᱣ ᱠᱮᱜᱼᱟ? ᱦᱩᱭᱱᱟ᱾ ᱤᱧᱟᱹᱜ ᱫᱚ ᱵᱟᱝᱟ, ᱦᱚᱲᱟᱜ ᱟᱢᱟᱱᱟᱛ ᱛᱮᱜᱮ ᱤᱭᱟᱹ ᱦᱩᱭᱩᱜ ᱠᱟᱱᱟ, ᱥᱚᱢᱯᱚᱛᱛᱤ ᱦᱩᱭᱩᱜ ᱦᱚᱲᱟᱜ ᱜᱮ᱾ ᱤᱧ ᱞᱮ ᱯᱟᱞᱮ ᱟᱢᱮᱢ ᱢᱟᱜᱟᱣ ᱠᱮᱫ ᱛᱟᱞᱟᱝᱟ᱾ ᱤᱧ ᱫᱚ ᱵᱟᱝ᱾ ᱧᱮᱞᱮᱫ ᱛᱟᱦᱮᱸᱫ, ᱛᱮᱦᱮᱧ ᱞᱮ ᱧᱮᱞᱮᱫᱼᱟ ᱥᱮ᱾ ᱱᱤᱡᱮ ᱱᱚᱣᱟ ᱨᱮᱱᱟᱜ ᱤᱭᱟᱹ ᱵᱟᱹᱪᱩᱜ ᱟᱱᱟ᱾ ᱟᱪᱪᱷᱟ, ᱟᱪᱪᱷᱟ᱾ ᱥᱟᱭᱠᱮᱞ ᱠᱤᱨᱤᱧ ᱨᱮᱱᱟᱜ ᱤᱭᱟᱹ ᱵᱟᱹᱱᱩᱜ ᱛᱟᱵᱚᱱᱟ, ᱦᱤᱨᱳ ᱥᱟᱭᱠᱮᱞ᱾ ᱪᱚᱞᱚ, ᱴᱷᱤᱠ ᱜᱮᱭᱟ᱾ ᱛᱚ, ᱨᱟᱢ ᱢᱟᱨᱰᱤ ᱧᱮᱞ ᱫᱟᱲᱮᱭᱟᱭ ᱠᱟᱱ ᱛᱟᱵᱚᱱᱟ ᱯᱮ, ᱛᱮᱦᱮᱧ ᱯᱩᱨᱟᱹ ᱟᱡᱟᱜ ᱚᱴᱳ ᱛᱮ ᱦᱮᱡ ᱟᱠᱟᱱᱟᱭ᱾ ᱟᱨ ᱱᱤᱛᱚᱜ ᱫᱚ ᱱᱟᱦᱟᱜ ᱱᱚᱜᱼᱚᱭ ᱯᱳᱞᱴᱨᱤ ᱠᱟᱴᱤᱝ ᱫᱚᱠᱟᱱ ᱴᱷᱮᱱ ᱥᱮᱴᱮᱨ ᱩᱛᱟᱹᱨ ᱟᱠᱟᱱᱟ᱾ ᱧᱮᱞ ᱫᱟᱲᱮᱭᱟᱜ ᱯᱮ, ᱱᱚᱜᱼᱚᱭ ᱡᱷᱟᱱᱰᱟ ᱱᱟᱦᱟᱜ ᱱᱚᱜᱼᱚᱭ ᱱᱚᱰᱮ ᱵᱤᱫ ᱟᱠᱟᱫ ᱤᱧ ᱠᱟᱠᱟ ᱛᱟᱹᱠᱤᱱ ᱠᱤᱱ ᱵᱤᱫ ᱟᱠᱟᱫ, ᱜᱤᱫᱽᱨᱟᱹ ᱛᱟᱹᱠᱤᱱ ᱱᱟᱦᱟᱜ, ᱢᱳᱫᱤ ᱛᱟᱹᱠᱤᱱ᱾ ᱟᱨ ᱢᱚᱴᱩ ᱱᱚᱰᱮ ᱦᱮᱡ ᱟᱠᱟᱱ ᱛᱟᱹᱞᱤᱧᱟ᱾ ᱢᱚᱴᱩ ᱮᱱᱟᱝ ᱯᱩᱨᱟᱹ ᱥᱯᱤᱪ ᱮ ᱞᱟᱹᱭ ᱟᱠᱟᱫᱼᱟ ᱯᱩᱨᱟᱹ ᱥᱠᱩᱞ ᱨᱮ᱾ ᱟᱨ ᱮᱱᱟᱝ ᱦᱚᱸᱧ ᱟᱸᱡᱚᱢᱟᱫ ᱯᱮ ᱜᱮ ᱛᱟᱵᱚᱱᱟ, ᱧᱮᱞ ᱫᱟᱲᱮᱭᱟᱜ ᱫᱚᱠᱟᱱ ᱧᱮᱞ ᱫᱟᱲᱮᱭᱟᱜ ᱯᱮ ᱱᱤᱛᱚᱜ ᱱᱚᱜᱼᱚ ᱱᱚᱰᱮ, ᱟᱨᱤᱧ ᱟᱹᱨᱩᱵ ᱯᱷᱟᱨᱪᱟᱭᱟ ᱱᱟᱦᱟᱜ᱾ ᱟᱨ ᱥᱮᱸᱜᱮᱞ ᱫᱚ ᱦᱟᱸᱰᱮᱧ ᱡᱩᱞ ᱟᱠᱟᱫᱼᱟ ᱱᱟᱦᱟᱜ᱾ ᱟᱨ ᱴᱷᱤᱠ ᱜᱮᱭᱟ, ᱛᱚᱵᱮ ᱠᱟᱹᱴᱤᱡ ᱤᱧ ᱠᱟᱹᱢᱤ ᱧᱚᱜ ᱞᱮᱜᱮ ᱛᱟᱵᱚᱱ, ᱢᱟᱱᱮ ᱟᱹᱨᱩᱵ ᱯᱷᱟᱨᱪᱟ ᱞᱟᱹᱜᱤᱫ ᱫᱚᱠᱟᱱ ᱠᱚ, ᱤᱱᱟᱹ ᱯᱚᱨᱮ ᱱᱟᱦᱟᱜ ᱵᱚᱱ ᱨᱚᱯᱚᱲᱟ᱾ ᱴᱷᱤᱠ ᱜᱮᱭᱟ᱾ ᱱᱤᱛᱚᱜ ᱫᱚ ᱱᱟᱦᱟᱜ ᱛᱟᱵᱚᱱ ᱱᱚᱜᱼᱚᱭ 7ᱴᱟ ᱵᱟᱡᱟᱣ ᱩᱛᱟᱹᱨ ᱮᱱᱟ ᱟᱨ ᱱᱚᱜᱼᱚᱭ ᱡᱤᱞ ᱱᱟᱦᱟᱜ ᱠᱟᱹᱴᱤᱡ ᱥᱟᱨᱮᱡ ᱟᱠᱟᱱ ᱜᱮᱭᱟ, ᱧᱮᱞ ᱫᱟᱲᱮᱭᱟᱜ ᱯᱮ᱾ ᱟᱨ ᱱᱤᱛᱚᱜ ᱫᱚᱠᱟᱱ ᱱᱟᱦᱟᱜ ᱵᱚᱱᱫᱚ ᱦᱩᱭᱩᱜ ᱞᱟᱹᱜᱤᱫ ᱱᱟ, ᱛᱚ ᱱᱚᱣᱟ ᱡᱤᱞ ᱫᱚ ᱱᱟᱦᱟᱜ ᱚᱲᱟᱜ ᱨᱮᱜᱮ ᱡᱚᱢ ᱦᱩᱭᱩᱜᱼᱟ᱾ ᱟᱹᱰᱤ ᱫᱤᱱ ᱠᱷᱚᱱ ᱜᱚᱢᱦᱟ ᱵᱟᱥᱠᱮ ᱵᱟᱝ ᱡᱚᱢ ᱦᱩᱭ ᱟᱠᱟᱱᱟ ᱱᱟᱦᱟᱜ᱾ ᱛᱚ ᱴᱷᱤᱠ ᱜᱮᱭᱟ ᱛᱟᱵᱚᱱ᱾ ᱱᱤᱛᱚᱜ ᱫᱚ ᱱᱟᱦᱟᱜ ᱫᱚᱠᱟᱱ ᱠᱚ ᱵᱚᱱᱫᱚ ᱠᱟᱛᱮ ᱚᱲᱟᱜ ᱥᱮᱫ ᱤᱧ ᱥᱮᱴᱮᱨ ᱟᱠᱟᱱ ᱛᱟᱵᱚᱱᱟ ᱟᱨ ᱡᱟᱹᱥᱛᱤ ᱜᱮ ᱴᱟᱭᱤᱢ ᱦᱩᱭᱩᱜ ᱠᱟᱱᱟ 9ᱴᱟ᱾ ᱟᱨ ᱱᱤᱛᱚᱜ ᱫᱚ ᱫᱟᱠᱟ ᱡᱚᱢ ᱦᱩᱭᱩᱜᱼᱟ ᱱᱟᱦᱟᱜ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱫ ᱛᱟᱵᱚᱱᱟ, ᱪᱮᱫᱟᱜ ᱥᱮ ᱟᱹᱰᱤ ᱜᱟᱱ ᱴᱟᱭᱤᱢ ᱦᱩᱭᱱᱟ ᱟᱨ ᱫᱟᱠᱟ ᱡᱚᱢ ᱵᱟᱲᱟ ᱛᱮᱜᱮ ᱱᱟᱦᱟᱜ ᱟᱨᱚ ᱡᱟᱹᱥᱛᱤ ᱴᱟᱭᱤᱢ ᱦᱩᱭᱩᱜᱼᱟ᱾ ᱛᱚ ᱛᱮᱦᱮᱧᱟᱜ ᱵᱞᱚᱜ ᱱᱚᱰᱮ ᱜᱤᱧ ᱢᱩᱪᱟᱹᱫᱮᱫ ᱛᱟᱵᱚᱱᱟ᱾ ᱛᱚ ᱴᱷᱤᱠ ᱜᱮᱭᱟ, ᱥᱟᱱᱟᱢ ᱠᱚᱜᱮ ᱡᱚᱦᱟᱨ ᱟᱨ ᱧᱟᱯᱟᱢ ᱟᱵᱚᱱ ᱱᱮᱠᱥᱴ ᱵᱞᱚᱜ ᱨᱮ᱾